ᱡᱚᱦᱟᱨ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱡᱟᱦᱟᱱ ᱵᱤᱥᱚᱭ ᱨᱮ ᱥᱮ ᱡᱟᱦᱟᱱ ᱡᱤᱱᱤᱥ ᱡᱩᱫᱤ ᱟᱵᱚ ᱵᱟᱵᱚᱱ ᱵᱟᱲᱟᱭᱟ, ᱴᱷᱤᱠ ᱜᱮᱭᱟ, ᱢᱮᱱᱠᱷᱟᱱ ᱡᱩᱫᱤ ᱡᱟᱦᱟᱱ ᱡᱤᱱᱤᱥ ᱠᱟᱹᱴᱤᱡ ᱪᱩᱞᱩᱝ ᱵᱟᱲᱟᱭ ᱠᱟᱛᱮᱫ ᱟᱹᱰᱤ ᱠᱤᱪᱷᱩ ᱵᱟᱲᱟᱭ ᱨᱮᱭᱟᱜ ᱵᱚᱱ ᱵᱟᱦᱟᱱᱟ, ᱛᱟᱦᱚᱞᱮ ᱟᱵᱚᱣᱟᱜ ᱵᱤᱯᱚᱫ ᱫᱚ ᱚᱱᱤᱵᱟᱨᱡᱚ ᱦᱩᱭ ᱫᱟᱲᱮᱭᱟᱜᱼᱟ ᱜᱟᱛᱮ ᱠᱚ᱾ ᱛᱚ ᱚᱱᱠᱟᱱᱟᱜ ᱜᱮ ᱢᱤᱫᱴᱟᱝ ᱢᱳᱴᱤᱵᱷᱮᱥᱚᱱ ᱠᱟᱹᱦᱱᱤ᱾ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱡᱟᱦᱟᱱ ᱡᱤᱱᱤᱥ ᱵᱟᱲᱟᱭ ᱯᱟᱹᱪᱷᱞᱟᱹ ᱨᱮ ᱚᱱᱟ ᱨᱮᱭᱟᱜ ᱞᱚᱡᱤᱠ ᱵᱩᱡᱷᱟᱹᱣ ᱛᱟᱵᱚᱱ ᱯᱮ᱾ ᱚᱱᱟ ᱟᱵᱚ ᱯᱚᱨᱤᱯᱩᱨᱱᱚ ᱡᱟᱦᱟᱸ ᱱᱚᱞᱮᱡᱽ ᱢᱮᱱᱟᱜ, ᱚᱱᱟ ᱦᱟᱛᱟᱣ ᱛᱟᱵᱚᱱ ᱯᱮ᱾ ᱚᱱᱟ ᱵᱚᱱ ᱦᱟᱛᱟᱣ ᱞᱮᱠᱷᱟᱡ ᱛᱚᱵᱮ ᱟᱵᱚᱣᱟᱜ ᱡᱤᱵᱚᱱ ᱨᱮᱭᱟᱜ ᱡᱟᱦᱟᱸ ᱠᱷᱮᱛᱨᱮ ᱜᱮ, ᱡᱟᱦᱟᱸ ᱯᱷᱤᱞᱰ ᱨᱮᱜᱮ ᱵᱚᱱ ᱪᱟᱞᱟᱜᱼᱟ, ᱥᱟᱠᱥᱮᱥ ᱧᱟᱢ ᱨᱮᱭᱟᱜ ᱨᱮᱴ ᱡᱟᱹᱥᱛᱤᱜᱼᱟ᱾ ᱟᱨ ᱡᱩᱫᱤ ᱡᱟᱦᱟᱸ ᱡᱤᱱᱤᱥ ᱯᱷᱩᱞᱯᱷᱤᱞ ᱵᱷᱟᱵᱮ ᱡᱩᱫᱤ ᱵᱟᱵᱚᱱ ᱵᱟᱲᱟᱭ ᱛᱮ ᱡᱟᱦᱟᱱᱟᱜ ᱠᱟᱹᱢᱤ ᱨᱮᱵᱚᱱ ᱢᱟᱲᱟᱝᱚᱜᱼᱟ, ᱛᱟᱦᱚᱞᱮ ᱵᱤᱯᱚᱫ ᱫᱚ ᱦᱩᱭᱩᱜ ᱛᱟᱵᱚᱱᱟ ᱚᱱᱤᱵᱟᱨᱡᱚ᱾ ᱚᱱᱠᱟᱱᱟᱜ ᱜᱮ ᱢᱳᱴᱤᱵᱷᱮᱥᱚᱱ ᱠᱟᱹᱦᱱᱤ ᱛᱟᱞᱟᱛᱮ ᱛᱮᱦᱮᱧ ᱤᱧ ᱵᱩᱡᱷᱟᱹᱣ ᱟᱵᱚᱱᱟ ᱡᱮ ᱚᱞᱯᱚ ᱵᱤᱫᱽᱫᱟ ᱥᱮ ᱠᱚᱢ ᱵᱟᱲᱟᱭ ᱦᱚᱲ ᱡᱮ ᱛᱤᱱᱟᱹᱜ ᱢᱟᱨᱟᱝ ᱠᱷᱚᱛᱤ ᱦᱩᱭ ᱫᱟᱲᱮᱭᱟᱜᱼᱟ ᱥᱮ ᱵᱷᱚᱭᱚᱝᱠᱚᱨ ᱟᱵᱚᱣᱟᱜ ᱠᱷᱚᱛᱤ ᱫᱟᱲᱮᱭᱟᱜᱼᱟᱭ, ᱚᱱᱟ ᱨᱮᱭᱟᱜ ᱜᱮ ᱢᱤᱫᱴᱟᱝ ᱦᱩᱰᱤᱧ ᱢᱟᱪᱷᱟ ᱠᱟᱹᱦᱱᱤ᱾ ᱛᱚᱵᱮ ᱡᱤᱵᱚᱱ ᱨᱮ ᱟᱭᱢᱟ ᱯᱚᱨᱤᱵᱚᱨᱛᱚᱱ ᱥᱮ ᱟᱭᱢᱟ ᱵᱚᱫᱞᱟᱣ ᱮ ᱟᱹᱜᱩ ᱫᱟᱲᱮᱭᱟᱜ ᱛᱟᱵᱚᱱᱟ᱾ ᱜᱟᱛᱮ ᱠᱚ, ᱡᱟᱦᱟᱸᱭ ᱱᱚᱣᱟ ᱤᱭᱩᱴᱩᱵᱽ ᱪᱮᱱᱮᱞ ᱢᱟᱲᱟᱝ ᱵᱚᱱ ᱧᱮᱞᱮᱜᱼᱟ ᱥᱮ ᱯᱨᱚᱛᱷᱚᱢ ᱵᱚᱱ ᱧᱮᱞᱮᱜᱼᱟ, ᱱᱚᱣᱟ ᱤᱭᱩᱴᱩᱵᱽ ᱪᱮᱱᱮᱞ ᱨᱮᱫᱚ ᱫᱤᱱ ᱥᱮᱛᱟᱜ ᱢᱳᱴᱤᱵᱷᱮᱥᱚᱱ ᱠᱟᱹᱦᱱᱤ ᱥᱟᱶᱛᱮ ᱢᱟᱹᱱᱢᱤ ᱨᱤᱞᱮᱴᱮᱰ ᱟᱜ ᱠᱤᱪᱷᱩ ᱠᱳᱣᱟᱞᱤᱴᱤ ᱥᱟᱶᱛᱮ ᱟᱵᱚ ᱥᱟᱱᱛᱟᱲ ᱠᱚᱢᱤᱭᱩᱱᱤᱴᱤ ᱨᱮᱭᱟᱜ ᱠᱤᱪᱷᱩ ᱯᱷᱮᱠᱴ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱤᱥᱩᱥ ᱪᱮᱛᱟᱱ ᱨᱮ ᱱᱚᱣᱟ ᱤᱭᱩᱴᱩᱵᱽ ᱪᱮᱱᱮᱞ ᱨᱮ ᱵᱷᱤᱰᱤᱭᱳ ᱦᱤᱡᱩᱜᱼᱟ᱾ ᱛᱚ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱟᱦᱟᱸᱭ ᱥᱟᱵᱥᱠᱨᱟᱭᱤᱵ ᱠᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱛᱚ ᱥᱮᱭᱟᱨ, ᱠᱚᱢᱮᱱᱴ ᱞᱮᱠᱷᱟᱡ ᱯᱮ ᱟᱞᱮ ᱚᱠᱟᱨᱮ ᱯᱨᱚᱵᱞᱮᱢ ᱦᱩᱭᱩᱜ ᱠᱟᱱᱟ, ᱚᱱᱟ ᱟᱞᱮ ᱟᱭᱰᱮᱱᱴᱤᱯᱷᱟᱭ ᱠᱟᱛᱮ ᱚᱱᱟ ᱥᱚᱢᱟᱫᱷᱟᱱ ᱨᱮᱭᱟᱜ ᱞᱮ ᱪᱮᱥᱴᱟᱭᱟ᱾ ᱪᱚᱞᱚ ᱛᱟᱦᱞᱮ ᱴᱚᱯᱤᱠ ᱨᱮᱵᱚᱱ ᱦᱮᱡ ᱞᱮᱱ ᱜᱮ᱾ ᱜᱟᱛᱮ ᱠᱚ, ᱠᱷᱩᱵ ᱥᱤᱢᱯᱤᱞ ᱢᱤᱫᱴᱟᱝ ᱠᱟᱹᱦᱱᱤ ᱠᱟᱱᱟ᱾ ᱛᱚ ᱱᱚᱣᱟ ᱠᱟᱹᱦᱱᱤ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱱᱚᱣᱟ ᱨᱮᱭᱟᱜ ᱤᱱᱟᱨ ᱢᱤᱱᱤᱝ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ᱾ ᱨᱟᱢᱩ ᱧᱩᱛᱩᱢᱟᱱ ᱢᱤᱫᱴᱟᱝ ᱠᱚᱲᱟ ᱜᱤᱫᱽᱨᱟᱹᱭ ᱛᱟᱦᱮᱸ ᱠᱟᱱᱟ ᱜᱟᱛᱮ ᱠᱚ᱾ ᱩᱱᱤ ᱨᱟᱢᱩ ᱫᱚ ᱯᱟᱲᱦᱟᱣ ᱨᱮᱫᱚ ᱮᱠᱫᱚᱢ ᱵᱷᱚᱜᱟᱥ, ᱡᱟᱦᱟᱸ ᱠᱚ ᱞᱟᱹᱭᱟ, ᱵᱟᱭ ᱯᱟᱲᱦᱟᱜ ᱛᱟᱦᱮᱸᱫ, ᱥᱚᱵ ᱥᱚᱢᱚᱭ ᱦᱟᱱᱛᱮ ᱱᱟᱛᱮ ᱫᱟᱬᱟ ᱵᱟᱲᱟᱭ ᱛᱟᱦᱮᱸᱫ, ᱵᱚᱞ ᱠᱚᱭ ᱠᱷᱮᱞ ᱵᱟᱲᱟᱭ ᱛᱟᱦᱮᱸᱫ᱾ ᱮᱵᱟᱨ ᱟᱡ ᱵᱟᱵᱟᱭ ᱧᱮᱞ ᱠᱮᱜᱼᱟ, ᱱᱩᱭ ᱜᱤᱫᱽᱨᱟᱹ ᱢᱟ ᱥᱚᱡᱷᱮ ᱨᱟᱥᱛᱟ ᱛᱮᱢᱟ ᱵᱟᱭ ᱦᱤᱡᱩᱜ ᱠᱟᱱᱟ, ᱱᱩᱭᱟᱜ ᱫᱚ ᱞᱮᱠᱷᱟ ᱯᱚᱲᱟ ᱥᱮ ᱯᱟᱲᱦᱟᱣ ᱠᱚᱫᱚ ᱵᱟᱝ ᱦᱩᱭᱩᱜ ᱛᱟᱭᱟ᱾ ᱛᱚ ᱱᱩᱭ ᱫᱚ ᱛᱟᱦᱞᱮ ᱡᱟᱦᱟᱱᱟᱜ ᱜᱮ ᱢᱤᱫᱴᱟᱝ ᱵᱮᱵᱽᱥᱟ ᱥᱟᱵ ᱟᱭ ᱦᱩᱭᱩᱜᱼᱟ᱾ ᱛᱟᱦᱞᱮ ᱩᱱᱤ ᱟᱡᱟᱜ ᱠᱷᱮᱞᱟ ᱫᱷᱩᱞᱟ ᱵᱟᱝᱠᱷᱟᱡ ᱮᱴᱟᱜ ᱠᱤᱪᱷᱩ ᱵᱟᱡᱮ ᱡᱟᱦᱟᱸᱭ ᱠᱟᱹᱢᱤ, ᱚᱱᱟᱨᱮ ᱤᱱᱵᱷᱚᱞᱵᱷ ᱵᱟᱭ ᱛᱟᱦᱮᱱᱟ, ᱵᱮᱵᱽᱥᱟ ᱨᱮ ᱛᱟᱦᱮᱱᱟᱭ᱾ ᱮᱵᱟᱨ ᱩᱱᱤ ᱨᱟᱢᱩ ᱧᱩᱛᱩᱢᱟᱱ ᱜᱤᱫᱽᱨᱟᱹ ᱫᱚ ᱟᱡ ᱵᱟᱵᱟᱭ ᱢᱮᱛᱟ ᱫᱮᱭᱟ ᱡᱮ ᱢᱮᱛᱟ ᱫᱮᱭᱟ, "ᱟᱢ ᱢᱟ ᱦᱟᱱᱛᱮ ᱱᱟᱛᱮ ᱵᱚᱞ ᱠᱷᱮᱞ ᱠᱚᱢ ᱪᱟᱞᱟᱜ ᱠᱟᱱᱟ, ᱛᱚ ᱟᱫᱚ ᱵᱚᱞ ᱠᱷᱮᱞ ᱫᱚ ᱵᱟᱝ ᱪᱟᱞᱟᱣ ᱦᱩᱭᱩᱜ ᱛᱟᱵᱚᱱᱟ, ᱤᱧᱟᱹᱜ ᱡᱟᱦᱟᱸ ᱵᱮᱵᱽᱥᱟ ᱢᱮᱱᱟᱜᱼᱟ, ᱚᱱᱟ ᱵᱮᱵᱽᱥᱟ ᱨᱮᱜᱮ ᱟᱢ ᱫᱚ ᱤᱱᱵᱷᱚᱞᱵᱚᱜ ᱢᱮ, ᱥᱮ ᱱᱚᱣᱟ ᱵᱮᱵᱽᱥᱟ ᱵᱟᱱᱟ ᱦᱚᱲ ᱛᱮᱞᱟᱝ ᱪᱟᱹᱞᱩᱭᱟ᱾" ᱮᱵᱟᱨ ᱚᱱᱟ ᱠᱟᱛᱷᱟ ᱢᱚᱛᱚ ᱟᱡ ᱵᱟᱵᱟ ᱫᱚ ᱟᱯᱮᱞ ᱟᱹᱠᱷᱨᱤᱧ ᱟᱡ ᱥᱟᱞᱟᱜ ᱤᱫᱤᱭᱮ ᱛᱟᱦᱮᱱ ᱟᱹᱛᱩ ᱟᱹᱛᱩ᱾ ᱟᱹᱛᱩ ᱟᱹᱛᱩ ᱤᱫᱤᱭᱮ ᱠᱷᱟᱡ ᱮ ᱞᱟᱹᱭᱟᱭ ᱠᱟᱱᱟ ᱡᱮ ᱪᱮᱫ ᱠᱟ ᱵᱷᱟᱵᱮ ᱟᱹᱠᱷᱨᱤᱧ ᱦᱩᱭᱩᱜᱼᱟ, ᱪᱮᱫ ᱠᱟ ᱫᱟᱢ ᱫᱚᱨ ᱦᱩᱭᱩᱜᱼᱟ᱾ ᱛᱚ ᱥᱮᱬᱟ ᱟᱫᱮᱭᱟᱭ᱾ ᱟᱫᱚ ᱩᱱᱤ ᱜᱤᱫᱽᱨᱟᱹᱣᱟᱜ ᱫᱚ ᱢᱚᱱᱳᱡᱳᱜᱽ ᱮᱛᱚ ᱠᱚᱢ ᱛᱟᱭᱟ, ᱡᱟᱨ ᱡᱚᱱᱱᱚ ᱵᱚᱦᱚᱜ ᱛᱮᱜᱮ ᱞᱟᱲᱟᱣ ᱵᱟᱲᱟ ᱠᱮᱫ ᱞᱮ, "ᱦᱩᱧ ᱫᱟᱲᱮᱭᱟᱜᱼᱟ, ᱦᱩᱧ ᱫᱟᱲᱮᱭᱟᱜᱼᱟ᱾" ᱢᱮᱱᱠᱷᱟᱡ ᱚᱱᱟ ᱨᱮᱭᱟᱜ ᱡᱟᱦᱟᱸ ᱵᱤᱡᱽᱱᱮᱥ ᱥᱮ ᱚᱱᱟ ᱟᱹᱠᱷᱨᱤᱧ ᱨᱮᱭᱟᱜ ᱡᱟᱦᱟᱸ ᱠᱟᱭᱫᱟ, ᱠᱮᱯᱟᱥᱤᱴᱤ, ᱚᱱᱟ ᱨᱮᱭᱟᱜ ᱫᱚ ᱥᱚᱴᱷᱤᱠ ᱜᱮᱭᱟᱱ ᱥᱮ ᱯᱷᱩᱞ ᱜᱮᱭᱟᱱ ᱫᱚ ᱩᱱᱤ ᱵᱟᱭ ᱦᱟᱛᱟᱣ ᱞᱮᱜᱼᱟ᱾ ᱮᱵᱟᱨ ᱚᱱᱠᱟ ᱪᱟᱞᱟᱣᱮᱱᱟ, ᱠᱤᱪᱷᱩ ᱫᱤᱱ ᱯᱚᱨᱮ ᱟᱡ ᱵᱟᱵᱟᱭ ᱚᱥᱩᱥᱛᱷᱚᱭᱮᱱᱟ᱾ ᱟᱡ ᱵᱟᱵᱟ ᱚᱥᱩᱥᱛᱷᱚ ᱛᱟᱭᱚᱢ ᱮᱵᱟᱨ ᱟᱫᱚᱭ ᱢᱮᱛᱟᱭ ᱠᱟᱱᱟ, "ᱨᱟᱢᱩ, ᱛᱟᱦᱞᱮ ᱤᱧ ᱢᱟ ᱛᱮᱦᱮᱧ ᱢᱟ ᱵᱟᱹᱧ ᱪᱟᱞᱟᱣ ᱫᱟᱲᱮᱭᱟᱜ ᱠᱟᱱᱟ ᱵᱮᱵᱽᱥᱟ, ᱛᱟᱦᱞᱮ ᱟᱢ ᱤᱫᱤ ᱛᱟᱞᱟᱝ ᱢᱮ ᱵᱮᱵᱽᱥᱟ᱾" ᱟᱫᱚᱭ ᱞᱟᱹᱭᱟ, "ᱦᱮᱸ ᱵᱟᱵᱟ, ᱚᱵᱚᱥᱥᱳᱭ ᱤᱧ ᱫᱟᱲᱮᱭᱟᱜᱼᱟ᱾" ᱟᱫᱚᱭ ᱞᱟᱹᱭᱟ, "ᱵᱟᱵᱟ, ᱵᱩᱡᱷᱟᱹᱣ ᱠᱟᱜ ᱟᱢ ᱛᱚ ᱥᱤᱥᱴᱮᱢ?" ᱟᱡ ᱩᱱᱤ ᱨᱟᱢᱩᱭ ᱢᱮᱛᱟᱭ ᱠᱟᱱᱟ, "ᱥᱤᱥᱴᱮᱢ ᱴᱟᱜ ᱮᱢ ᱵᱩᱡᱷᱟᱹᱣ ᱠᱟᱜ ᱛᱚ, ᱱᱩᱱᱟᱹᱜ ᱫᱤᱱ ᱛᱚ ᱤᱧ ᱥᱟᱞᱟᱜ ᱮᱢ ᱪᱟᱞᱟᱣ ᱮᱱᱟ?" ᱞᱟᱹᱭᱟ, "ᱦᱮᱸ ᱵᱟᱵᱟ, ᱤᱧ ᱫᱟᱲᱮᱭᱟᱜ ᱟᱹᱧ, ᱪᱮᱫᱟᱜ ᱵᱟᱹᱧ ᱫᱟᱲᱮᱭᱟᱜᱼᱟ? ᱧᱮᱞ ᱢᱮᱥᱮ ᱤᱧ ᱪᱮᱫ ᱠᱟᱧ ᱵᱮᱵᱽᱥᱟᱭᱮᱜᱼᱟ᱾" ᱮᱵᱟᱨ ᱞᱟᱹᱭ ᱟᱫᱮᱭᱟ, ᱢᱮᱛᱟ ᱫᱮᱭᱟᱭ, 1 ᱠᱮᱡᱤ ᱟᱯᱮᱞ ᱨᱮᱭᱟᱜ ᱫᱟᱢ ᱦᱩᱭᱩᱜ ᱠᱟᱱᱟ 50ᱴᱤ ᱥᱚᱱᱟ ᱨᱮᱭᱟᱜ ᱠᱚᱭᱮᱱ᱾ ᱮᱵᱟᱨ ᱚᱱᱟ ᱠᱟᱛᱷᱟ ᱢᱚᱛᱚ ᱩᱱᱤ ᱨᱟᱢᱩ ᱟᱯᱮᱞ ᱨᱮᱭᱟᱜ ᱡᱷᱩᱲᱤ ᱤᱫᱤ ᱠᱟᱛᱮᱫ ᱮ ᱪᱟᱞᱟᱣᱮᱱᱟ᱾ ᱪᱟᱞᱟᱣ ᱛᱟᱭᱚᱢ ᱢᱤᱫ ᱡᱟᱭᱜᱟ ᱨᱮ ᱛᱤᱸᱜᱩᱭᱮᱱᱟᱭ᱾ ᱛᱤᱸᱜᱩ ᱠᱟᱛᱮᱫ ᱮ ᱢᱮᱛᱟᱫ ᱠᱚᱣᱟᱭ ᱡᱮ 1 ᱠᱮᱡᱤ ᱟᱯᱮᱞ ᱨᱮᱭᱟᱜ ᱫᱟᱢ ᱦᱩᱭᱩᱜ ᱠᱟᱱᱟ ᱢᱩᱫᱽᱨᱟ᱾ ᱟᱫᱚ ᱢᱤᱫᱴᱟᱝ ᱦᱚᱲ ᱚᱸᱰᱮ ᱯᱟᱥᱮ ᱠᱷᱚᱡ, ᱩᱱᱤ ᱢᱤᱫᱴᱟᱝ ᱦᱚᱲ ᱦᱮᱡ ᱠᱟᱛᱮ ᱢᱮᱛᱟᱭ ᱠᱟᱱᱟ, "50ᱴᱤ ᱢᱩᱫᱽᱨᱟ ᱢᱟᱱᱮ ᱛᱟᱢᱟ ᱨᱮᱭᱟᱜ ᱢᱩᱫᱽᱨᱟ ᱮᱢ ᱦᱚᱸ ᱜᱟᱱᱚᱜᱼᱟ ᱛᱚ?" ᱟᱫᱚ ᱩᱱᱤ ᱞᱟᱹᱭ ᱠᱮᱜᱼᱟ, ᱞᱟᱹᱭᱮᱜᱼᱟᱭ, "ᱦᱮᱸ, ᱛᱟᱢᱟ ᱨᱮᱭᱟᱜ ᱢᱩᱫᱽᱨᱟ ᱦᱚᱸ ᱜᱟᱱᱚᱜᱼᱟ᱾" ᱮᱵᱟᱨ ᱚᱱᱟ ᱠᱟᱛᱷᱟ ᱢᱚᱛᱚ ᱩᱱᱤ 1 ᱠᱮᱡᱤ ᱟᱯᱮᱞ ᱮ ᱤᱫᱤ ᱠᱮᱜᱼᱟ᱾ ᱚᱱᱠᱟᱛᱮ ᱟᱨᱚ ᱟᱹᱰᱤ ᱜᱟᱱ ᱟᱭᱢᱟ ᱜᱟᱱ ᱦᱚᱲ ᱠᱚ ᱦᱮᱡ ᱮᱱᱟ᱾ ᱦᱮᱡ ᱠᱟᱛᱮ ᱡᱷᱚᱛᱚ ᱜᱮ ᱚᱱᱟ ᱛᱟᱢᱟ ᱨᱮᱭᱟᱜ ᱢᱩᱫᱽᱨᱟ ᱠᱚ ᱮᱢᱟ ᱫᱮᱭᱟ ᱟᱨ ᱟᱯᱮᱞ ᱤᱫᱤ ᱠᱟᱛᱮ ᱯᱷᱟᱭᱱᱟᱞᱤ ᱚᱱᱟ ᱟᱯᱮᱞ ᱫᱚᱭ ᱟᱹᱠᱷᱨᱤᱧ ᱪᱟᱵᱟ ᱠᱮᱜᱼᱟ᱾ ᱢᱮᱱᱠᱷᱟᱱ ᱟᱡᱟᱜ ᱯᱩᱭᱥᱟᱹ ᱦᱚᱸ ᱟᱹᱰᱤ ᱜᱟᱱ ᱦᱩᱭᱮᱱ ᱛᱟᱭᱟ᱾ ᱡᱟᱦᱟᱸ ᱯᱩᱭᱥᱟᱹ ᱛᱷᱚᱞᱮ ᱛᱟᱦᱮᱸ ᱠᱟᱱ ᱛᱟᱭᱟ, ᱵᱮᱜᱽ ᱛᱟᱦᱮᱸ ᱠᱟᱱᱟ, ᱚᱱᱟ ᱦᱚᱸ ᱯᱮᱨᱮᱡ ᱩᱛᱟᱹᱨᱮᱱ ᱛᱟᱭᱟ᱾ ᱛᱚ ᱚᱱᱟ ᱯᱷᱟᱭᱱᱟᱞᱤ ᱚᱱᱟ ᱟᱹᱠᱷᱨᱤᱧ ᱠᱟᱛᱮ ᱦᱮᱡ ᱮᱱᱟ᱾ ᱟᱡ ᱵᱟᱵᱟ ᱟᱡᱟᱜ ᱛᱷᱚᱞᱮ ᱧᱮᱞ ᱛᱮᱢᱟ ᱠᱷᱩᱵ ᱨᱟᱹᱥᱠᱟᱹᱭ ᱵᱩᱡᱷᱟᱹᱣ ᱠᱮᱜᱼᱟ᱾ ᱡᱮ ᱞᱟᱹᱭᱮᱜᱼᱟᱭ, ᱢᱤᱫ ᱵᱮᱜᱽ ᱢᱟᱱᱮ ᱯᱩᱭᱥᱟᱹᱭ ᱟᱹᱜᱩ ᱟᱠᱟᱫᱼᱟ, ᱠᱷᱩᱵ ᱨᱟᱹᱥᱠᱟᱹᱭ ᱵᱩᱡᱷᱟᱹᱣ ᱠᱮᱜᱼᱟ᱾ ᱟᱫᱚᱭ ᱞᱟᱹᱭᱟ, "ᱟᱹᱠᱷᱨᱤᱧ ᱪᱟᱵᱟ ᱠᱮᱜᱼᱟᱢ?" ᱟᱫᱚᱭ ᱞᱟᱹᱭᱟ, "ᱦᱚᱸᱧ ᱟᱹᱠᱷᱨᱤᱧ ᱪᱟᱵᱟ ᱠᱮᱜᱼᱟ᱾" ᱮᱨᱯᱚᱨᱮ ᱡᱚᱠᱷᱚᱱᱮ ᱩᱵᱟ, ᱜᱟᱛᱮ ᱠᱚ, ᱢᱤᱫᱴᱟᱝ ᱦᱚᱸ ᱥᱚᱱᱟ ᱢᱩᱫᱽᱨᱟᱹ ᱫᱚ ᱵᱟᱹᱱᱩᱜᱼᱟ, ᱡᱷᱚᱛᱚ ᱛᱟᱢᱟ ᱨᱮᱭᱟᱜ ᱢᱩᱫᱽᱨᱟᱹ ᱢᱮᱱᱟᱜᱼᱟ᱾ ᱟᱡ ᱵᱟᱵᱟ ᱢᱟ ᱚᱵᱟᱠ ᱮᱱᱟᱭ, ᱚᱵᱟᱠ ᱠᱟᱛᱮᱫ ᱢᱮᱫ ᱠᱷᱚᱡ ᱢᱮᱫ ᱫᱟᱜ ᱜᱮ ᱡᱚᱨᱚ ᱩᱛᱟᱹᱨ ᱮᱱ ᱛᱟᱭᱟ᱾ ᱜᱟᱛᱮ ᱠᱚ, ᱱᱚᱣᱟ ᱦᱩᱰᱤᱧ ᱢᱟᱪᱷᱟ ᱠᱟᱹᱦᱱᱤ ᱠᱤᱱᱛᱩ ᱡᱤᱵᱚᱱ ᱨᱮ ᱟᱵᱚ ᱟᱭᱢᱟ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱟᱵᱚ ᱡᱟᱦᱟᱸ ᱵᱤᱥᱚᱭ, ᱡᱟᱦᱟᱸ ᱠᱤᱪᱷᱩ ᱜᱮ ᱟᱵᱚ ᱵᱚᱱ ᱥᱮᱬᱟᱭ ᱢᱟ, ᱚᱱᱟ ᱥᱮᱬᱟ ᱯᱟᱹᱪᱷᱞᱟᱹ ᱨᱮ ᱡᱩᱫᱤ ᱠᱟᱹᱴᱤᱡ ᱠᱟᱹᱴᱤᱡ, ᱢᱟᱭᱱᱚᱨ ᱢᱟᱭᱱᱚᱨ ᱡᱩᱫᱤ ᱟᱵᱚ ᱚᱱᱟ ᱠᱟᱹᱴᱤᱡ ᱵᱟᱵᱚᱱ ᱠᱷᱮᱭᱟᱞᱟ, ᱛᱟᱦᱚᱞᱮ ᱢᱟᱨᱟᱝ ᱠᱤᱱᱛᱩ ᱡᱟᱦᱟᱸ ᱨᱮ ᱞᱚᱥ ᱨᱮ ᱯᱚᱨᱤᱱᱚᱛᱚ ᱵᱚᱱ ᱦᱩᱭ ᱫᱟᱲᱮᱭᱟᱜᱼᱟ᱾ ᱩᱱᱤ ᱢᱩᱫᱽᱨᱟ ᱢᱟᱱᱮ ᱛᱟᱢᱟ ᱢᱩᱫᱽᱨᱟ ᱥᱮ ᱥᱚᱱᱟ ᱢᱩᱫᱽᱨᱟ, ᱚᱱᱟ ᱨᱮᱭᱟᱜ ᱰᱤᱯᱷᱟᱨᱮᱱᱥ ᱵᱟᱭ ᱵᱩᱡᱷᱟᱹᱣ ᱫᱟᱲᱮ ᱟᱠᱟᱫ ᱠᱷᱟᱹᱛᱤᱨ ᱟᱡ ᱵᱟᱵᱟᱣᱟᱜ ᱡᱟᱦᱟᱸ ᱠᱟᱹᱢᱤ ᱮᱢᱟᱫᱮ ᱛᱟᱦᱮᱱᱟ, ᱚᱱᱟ ᱠᱟᱹᱢᱤ ᱟᱡ ᱥᱚᱴᱷᱤᱠ ᱵᱷᱟᱵᱮ ᱵᱟᱭ ᱠᱚᱨᱟᱣ ᱫᱟᱲᱮᱭᱟᱫᱟ᱾ ᱵᱟᱭ ᱠᱚᱨᱟᱣ ᱫᱟᱲᱮᱭᱟᱜ ᱠᱷᱟᱹᱛᱤᱨ ᱩᱱᱤ ᱢᱤᱫᱴᱟᱝ ᱥᱟᱠᱥᱮᱥ ᱵᱟᱭ ᱧᱟᱢ ᱞᱮᱫᱟ᱾ ᱜᱟᱛᱮ ᱠᱚ, ᱟᱵᱚᱣᱟᱜ ᱡᱤᱵᱚᱱ ᱨᱮᱦᱚᱸ, ᱠᱟᱹᱴᱤᱡ ᱠᱟᱹᱴᱤᱡ ᱯᱟᱹᱴᱷᱩᱣᱟᱹ ᱜᱤᱫᱽᱨᱟᱹ ᱠᱚᱣᱟᱜ ᱡᱤᱵᱚᱱ ᱨᱮᱦᱚᱸ ᱱᱚᱝᱠᱟᱱᱟᱜ ᱠᱟᱹᱴᱤᱡ ᱠᱟᱹᱴᱤᱡ ᱵᱷᱩᱞ ᱠᱚ ᱠᱚᱨᱟᱣᱟ᱾ ᱚᱱᱟ ᱠᱟᱹᱴᱤᱡ ᱵᱷᱩᱞ ᱜᱮ ᱠᱤᱱᱛᱩ ᱢᱤᱫ ᱫᱤᱱ ᱦᱤᱞᱳᱜ ᱥᱩᱫᱷᱨᱟᱹᱣ ᱵᱟᱝ ᱜᱟᱱᱚᱜ ᱠᱷᱟᱹᱛᱤᱨ ᱩᱱᱠᱩᱣᱟᱜ ᱥᱟᱠᱥᱮᱥ ᱥᱮ ᱡᱟᱦᱟᱱᱟᱜ ᱨᱮ ᱮᱪᱤᱵᱷ ᱵᱟᱠᱚ ᱫᱟᱲᱮᱭᱟᱜᱼᱟ᱾ ᱟᱥᱟᱭᱮᱫᱼᱟ ᱞᱮ ᱱᱚᱣᱟ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ, ᱟᱞᱮ ᱵᱟᱞᱮ ᱵᱩᱡᱷᱟᱹᱣ ᱫᱟᱲᱮᱭᱟᱫᱟ᱾ ᱛᱚᱵᱮ ᱱᱚᱝᱠᱟᱱᱟᱜ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱯᱷᱮᱠᱴ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱠᱳᱣᱟᱞᱤᱴᱤ ᱥᱟᱶᱛᱮ ᱫᱩᱱᱤᱭᱟᱹ ᱫᱷᱟᱹᱨᱛᱤ ᱨᱮᱭᱟᱜ ᱠᱤᱪᱷᱩ ᱤᱥᱩᱥ ᱪᱮᱛᱟᱱ ᱨᱮ ᱱᱚᱣᱟ ᱤᱭᱩᱴᱩᱵᱽ ᱪᱮᱱᱮᱞ ᱨᱮ ᱯᱨᱚᱛᱛᱮᱠ ᱫᱤᱱ ᱥᱮᱛᱟᱜ ᱵᱷᱤᱰᱤᱭᱳ ᱦᱤᱡᱩᱜᱼᱟ᱾ ᱛᱚ ᱡᱟᱦᱟᱸᱭ ᱠᱚ ᱱᱟᱣᱟ ᱯᱮ ᱧᱮᱞᱮᱜᱼᱟ, ᱱᱚᱣᱟ ᱪᱮᱱᱮᱞ ᱥᱟᱵᱥᱠᱨᱟᱭᱤᱵ ᱠᱚᱜ ᱛᱟᱯᱮ ᱟᱨ ᱵᱮᱞ ᱟᱭᱠᱚᱱ ᱫᱟᱵᱟᱣ ᱠᱟᱜ ᱛᱟᱵᱚᱱ ᱯᱮ, ᱛᱟᱦᱚᱞᱮ ᱯᱨᱚᱛᱛᱮᱠ ᱫᱤᱱ ᱱᱳᱴᱤᱯᱷᱤᱠᱮᱥᱚᱱ ᱦᱮᱡ ᱟᱯᱮᱭᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱢᱩᱪᱟᱹᱫ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱵᱟᱨ ᱵᱟᱨ ᱞᱟᱹᱭ ᱦᱩᱭᱩᱜᱼᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱵᱚᱱ ᱠᱷᱩᱥᱤᱜ ᱢᱟ᱾ ᱟᱨ ᱮᱴᱟᱜ ᱦᱚᱲᱟᱜ ᱠᱷᱩᱥᱤ ᱨᱮ ᱟᱵᱚ ᱵᱚᱱ ᱠᱷᱩᱥᱤ ᱞᱮᱱᱠᱷᱟᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱠᱚ ᱠᱷᱩᱥᱤᱜᱼᱟ᱾ ᱟᱨ ᱩᱱᱠᱩ ᱠᱚ ᱠᱷᱩᱥᱤ ᱞᱮᱱᱠᱷᱟᱡ ᱱᱚᱣᱟ ᱫᱩᱱᱤᱭᱟᱹ ᱫᱷᱟᱹᱨᱛᱤ ᱨᱮᱭᱟᱜ ᱠᱷᱩᱥᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮᱫ, ᱱᱟᱣᱟ ᱮᱱᱟᱨᱡᱤ ᱟᱛᱮᱫ᱾ ᱡᱚᱦᱟᱨ᱾